ᱦᱤᱨᱞᱟᱹ ᱢᱟᱨᱟᱝ ᱵᱩᱨᱩ ᱦᱤᱨᱞᱟᱹ᱾ ᱦᱤᱨᱞᱟᱹ ᱢᱟᱨᱟᱝ ᱵᱩᱨᱩ ᱦᱤᱨᱞᱟᱹ᱾ ᱦᱤᱨᱞᱟᱹ ᱢᱟᱨᱟᱝ ᱵᱩᱨᱩ ᱦᱤᱨᱞᱟᱹ᱾ ᱡᱚᱦᱟᱨ ᱟᱹᱫᱤᱢ ᱠᱷᱮᱨᱣᱟᱲ ᱥᱮ ᱵᱟᱝ ᱯᱤᱞᱪᱩ ᱜᱟᱬᱟ ᱨᱤᱱ ᱥᱟᱱᱟᱢ ᱢᱟᱹᱱᱢᱤ ᱥᱮ ᱵᱟᱝ ᱢᱟᱱᱣᱟ ᱠᱚ, ᱪᱟᱞᱟᱣᱮᱱ ᱢᱟᱹᱦᱤᱛ 12 ᱡᱟᱱᱩᱣᱟᱨᱤ 2023 ᱦᱤᱞᱳᱜ ᱩᱲᱤᱥᱥᱟ ᱯᱚᱱᱚᱛ ᱵᱟᱞᱮᱥᱚᱨ ᱦᱚᱱᱚᱛ ᱞᱤᱞᱜᱤᱨᱤ ᱵᱚᱱᱚᱛ ᱨᱮᱱᱟᱜ ᱡᱷᱚᱨᱚᱱᱜᱷᱟᱹᱴᱤ ᱦᱟᱴ ᱯᱩᱲᱤᱭᱟᱹ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞᱟᱜ ᱫᱩᱫᱮᱞᱟᱛᱮ ᱢᱤᱫ ᱫᱩᱯᱲᱩᱵ ᱦᱩᱭ ᱥᱟᱹᱛ ᱟᱠᱟᱱᱟ᱾ ᱚᱱᱟ ᱫᱩᱯᱲᱩᱵ ᱫᱚ ᱛᱟᱦᱮᱸ ᱠᱟᱱᱟ ᱢᱩᱠᱟᱹᱢ ᱩᱰᱷᱟᱹᱣ ᱫᱩᱯᱲᱩᱵ᱾ ᱥᱮᱫᱟᱭ ᱠᱷᱚᱱ ᱛᱟᱦᱮᱸ ᱞᱮᱱ ᱜᱩᱭᱨᱟᱹ ᱜᱷᱩᱴᱩ ᱢᱩᱠᱟᱹᱢ, ᱱᱮᱥ ᱠᱷᱚᱱ ᱚᱱᱟ ᱢᱩᱠᱟᱹᱢ ᱡᱷᱚᱨᱚᱱᱜᱷᱟᱹᱴᱤ ᱦᱟᱴ ᱯᱩᱲᱤᱭᱟᱹ ᱨᱮ ᱠᱟᱹᱢᱤᱭᱟᱭ ᱢᱮᱱᱛᱮ ᱞᱤᱞᱜᱤᱨᱤ ᱢᱩᱞᱩᱠ ᱨᱤᱱ ᱥᱟᱱᱟᱢ ᱯᱤᱲ ᱯᱟᱨᱜᱟᱱᱟ ᱠᱚ ᱱᱚᱣᱟ ᱠᱟᱛᱷᱟ ᱠᱚ ᱨᱚᱲ ᱨᱟᱠᱟᱵ ᱟᱠᱟᱫᱼᱟ᱾ ᱟᱨ ᱱᱚᱣᱟ ᱨᱮ ᱟᱹᱰᱤ ᱜᱚᱴᱟᱝ ᱢᱟᱹᱡᱷᱤ ᱠᱚᱦᱚᱸ ᱥᱮᱞᱮᱫ ᱠᱚ ᱛᱟᱦᱮᱸ ᱞᱮᱱᱟ, ᱩᱱᱠᱩ ᱦᱚᱸ ᱱᱚᱣᱟ ᱠᱟᱛᱷᱟ ᱨᱮᱠᱚ ᱦᱮᱸ ᱥᱟᱹᱨᱤ ᱟᱠᱟᱫᱼᱟ᱾ ᱛᱚ ᱱᱮᱥᱚᱜ ᱡᱟᱦᱟᱸ ᱵᱷᱤᱢᱠᱩᱸᱰ ᱥᱩᱛᱤᱜᱷᱟᱴ ᱨᱮ ᱱᱟᱦᱟᱜ ᱢᱟᱦᱟ ᱢᱟᱹᱦᱤᱛ ᱢᱮᱱᱟᱜ ᱟᱠᱟᱱ ᱟᱨ ᱥᱮᱫᱟᱭ ᱠᱷᱚᱱ ᱢᱮᱱᱟᱜ 20 ᱡᱟᱱᱩᱣᱟᱨᱤ ᱨᱮ ᱚᱱᱟ ᱜᱷᱟᱴ ᱡᱟᱦᱟᱸ ᱛᱤᱱᱟᱹᱝ ᱚᱱᱟ ᱜᱷᱟᱴ ᱨᱮᱠᱚ ᱥᱮᱞᱮᱫᱚᱜ ᱠᱟᱱᱟ ᱟᱨ ᱠᱚ ᱜᱷᱟᱴᱟ, ᱚᱱᱟ ᱢᱟᱦᱟ ᱢᱟᱹᱦᱤᱛ ᱨᱮ ᱩᱱᱠᱩ ᱠᱚ ᱵᱟᱞᱮᱥᱚᱨ ᱦᱚᱱᱚᱛ ᱠᱷᱚᱱ ᱡᱟᱦᱟᱸ ᱛᱤᱱᱟᱹᱝ ᱠᱚ ᱥᱮᱱᱚᱜ ᱠᱟᱱᱟ, ᱩᱱᱠᱩ ᱠᱚ ᱱᱚᱰᱮ ᱱᱚᱣᱟ ᱠᱩᱢᱩᱴ ᱩᱱᱠᱩ ᱠᱚ ᱜᱚᱲᱚ ᱥᱚᱦᱚᱫ ᱮ ᱮᱢᱟ ᱠᱚᱣᱟ᱾ ᱟᱨ ᱚᱱᱟ ᱥᱟᱶᱛᱮ ᱟᱵᱚ ᱱᱚᱣᱟ ᱠᱷᱮᱨᱣᱟᱲ ᱥᱟᱶᱛᱟ ᱨᱮᱱᱟᱜ ᱨᱟᱭᱨᱤᱛ ᱟᱨ ᱵᱟᱝ ᱥᱚᱝᱥᱠᱨᱤᱛᱤ ᱯᱚᱨᱚᱢᱯᱚᱨᱟ ᱵᱚᱱ ᱦᱤᱲᱤᱧ ᱤᱫᱤᱭᱮᱫ, ᱱᱚᱣᱟ ᱠᱚ ᱥᱟᱱᱟᱢ ᱦᱚᱲ, ᱥᱟᱱᱟᱢ ᱢᱟᱱᱣᱟ ᱠᱚ ᱵᱟᱲᱟᱭ ᱪᱮᱸᱜᱷᱟ ᱦᱚᱪᱚ ᱠᱚᱣᱟᱭ ᱢᱮᱱᱛᱮ ᱱᱚᱣᱟ ᱯᱚᱫᱚᱠᱷᱮᱯ ᱦᱚᱸᱭ ᱦᱟᱛᱟᱣᱟ᱾ ᱡᱮᱞᱮᱠᱟ ᱟᱵᱚ ᱡᱤᱞᱤᱧ ᱰᱟᱦᱟᱨ ᱥᱮᱱᱚᱜ ᱚᱠᱛᱚ ᱨᱮ ᱦᱚᱨᱤ ᱵᱚᱞᱚ ᱦᱚᱨᱤ ᱵᱚᱱ ᱢᱮᱱᱮᱜᱼᱟ, ᱱᱚᱣᱟ ᱫᱚ ᱵᱟᱝ ᱢᱮᱱ ᱠᱟᱛᱮ ᱦᱤᱨᱞᱟᱹ ᱢᱟᱨᱟᱝ ᱵᱩᱨᱩ ᱦᱤᱨᱞᱟᱹ, ᱱᱚᱣᱟ ᱵᱚᱱ ᱢᱮᱱ ᱢᱟ ᱥᱟᱱᱟᱢ ᱠᱚ, ᱱᱚᱣᱟ ᱦᱚᱸ ᱨᱚᱲᱮ ᱨᱟᱠᱟᱵ ᱟᱠᱟᱫᱼᱟ᱾ ᱟᱨ ᱱᱚᱣᱟ ᱪᱤᱛᱟᱹᱨ ᱚᱠᱟ ᱞᱮᱠᱟ ᱵᱚᱱ ᱢᱮᱱᱟ, ᱚᱠᱟ ᱞᱮᱠᱟ ᱵᱚᱱ ᱠᱟᱠᱞᱟᱭᱟ, ᱱᱚᱣᱟ ᱟᱹᱞᱤᱧᱟᱜ ᱱᱚᱣᱟ ᱠᱟᱛᱷᱟ ᱦᱚᱸ ᱱᱚᱣᱟ ᱵᱷᱤᱰᱤᱭᱳ ᱨᱮ ᱢᱮᱱᱟᱜᱼᱟ᱾ ᱱᱚᱰᱮ ᱠᱷᱚᱱ ᱥᱟᱱᱟᱢ ᱦᱚᱲ ᱵᱚᱱ ᱟᱸᱡᱚᱢ ᱠᱟᱛᱮ ᱵᱚᱱ ᱪᱮᱫᱚᱜ ᱢᱟ ᱟᱨ ᱵᱚᱱ ᱥᱮᱪᱮᱫᱚᱜ ᱢᱟ᱾ ᱦᱚᱨᱤ ᱵᱚᱞ ᱦᱚᱨᱤ ᱵᱟᱝ ᱞᱟᱹᱭ ᱠᱟᱛᱮ ᱦᱤᱨᱞᱟᱹ ᱢᱟᱨᱟᱝ ᱵᱩᱨᱩ ᱦᱤᱨᱞᱟᱹ ᱜᱮ ᱠᱟᱠᱞᱟ ᱟᱱᱛᱮ ᱟᱵᱚ ᱡᱤᱞᱤᱧ ᱰᱟᱦᱟᱨ ᱵᱚᱱ ᱥᱮᱱᱚᱜ ᱢᱟ᱾ ᱱᱚᱣᱟ ᱜᱮ ᱦᱩᱭᱩᱜ ᱠᱟᱱᱟ ᱟᱵᱚ ᱟᱹᱫᱤᱵᱟᱹᱥᱤ ᱢᱮᱱᱫᱚ ᱟᱵᱚ ᱥᱟᱱᱛᱟᱲ ᱠᱚᱣᱟᱜ ᱟᱹᱰᱤ ᱢᱟᱨᱟᱝ ᱢᱤᱫᱴᱟᱝ ᱠᱟᱠᱞᱟ ᱠᱟᱱᱟ᱾ ᱟᱨ ᱮᱴᱟᱜ ᱦᱚᱲᱟᱜ ᱠᱟᱠᱞᱟ ᱨᱮᱫᱚ ᱟᱞᱚᱵᱚᱱ ᱥᱮᱞᱮᱫᱚᱜ ᱢᱟ, ᱟᱞᱚᱵᱚᱱ ᱠᱟᱠᱞᱟᱭ ᱢᱟ᱾ ᱱᱚᱣᱟ ᱜᱮ ᱱᱚᱣᱟ ᱜᱩᱭᱨᱟᱹ ᱜᱷᱩᱴᱩ ᱢᱩᱠᱟᱹᱢ, ᱡᱟᱦᱟᱸ ᱱᱟᱜ ᱡᱷᱚᱨᱚᱱ ᱜᱷᱟᱹᱴᱤ ᱨᱮ ᱵᱮᱨᱮᱫ ᱟᱠᱟᱱ ᱱᱚᱣᱟ ᱢᱩᱠᱟᱹᱢ ᱠᱩᱢᱩᱴ ᱯᱟᱦᱴᱟ ᱠᱷᱚᱱ ᱟᱸᱥ ᱮ ᱫᱚᱦᱚᱭᱮᱫᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱢᱟᱨᱟᱝ ᱵᱩᱨᱩ ᱦᱤᱨᱞᱟᱹ᱾ ᱦᱤᱨᱞᱟᱹ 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 ᱢᱟᱨᱟᱝ ᱵᱩᱨᱩ ᱦᱤᱨᱞᱟᱹ᱾ ᱦᱤᱨᱞᱟᱹ᱾